ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱨᱮᱫᱚ ᱢᱟᱱᱮ ᱤᱧᱟᱹᱜ ᱮᱠᱥᱯᱤᱨᱤᱭᱮᱱᱥ ᱢᱟ ᱢᱮᱱᱟᱜ ᱠᱟᱜᱼᱟ, ᱯᱩᱭᱞᱩ ᱫᱷᱟᱣ ᱵᱟᱠᱷᱨᱟ ᱵᱤᱴᱤ ᱟᱭᱳ ᱵᱷᱳᱴᱮ ᱮᱢ ᱠᱮᱜᱼᱟᱭ, ᱚᱠᱟ ᱞᱮᱠᱟᱭ ᱵᱩᱡᱷᱟᱹᱣ ᱠᱮᱜᱼᱟᱭ ᱟᱨ ᱵᱷᱳᱴ ᱨᱮᱱᱟᱜ ᱢᱚᱦᱚᱞ ᱚᱠᱟ ᱞᱮᱠᱟ ᱛᱟᱦᱮᱸ ᱠᱟᱱᱟ, ᱱᱚᱜᱼᱚᱭ ᱡᱮ ᱠᱤᱪᱷᱩ ᱫᱤᱱ ᱦᱩᱭᱱᱟ, ᱢᱤᱫ ᱪᱟᱸᱫᱚ ᱜᱟᱱ, ᱵᱟᱨ ᱪᱟᱸᱫᱚ ᱜᱟᱱ ᱦᱩᱭᱱᱟ, ᱛᱚ ᱚᱱᱟ ᱮᱠᱥᱯᱤᱨᱤᱭᱮᱱᱥ ᱯᱩᱨᱟᱹ ᱰᱤᱴᱮᱞᱥ ᱵᱚᱱ ᱨᱚᱯᱚᱲᱟ, ᱟᱞᱮ ᱥᱮᱫᱟᱜ ᱥᱤᱪᱩᱭᱮᱥᱚᱱ ᱚᱠᱟ ᱞᱮᱠᱟ ᱛᱟᱦᱮᱸ ᱠᱟᱱᱟ᱾ ᱟᱨ ᱤᱧ ᱢᱟ ᱦᱟᱸᱜ ᱤᱧ ᱪᱮᱥᱴᱟ ᱞᱮᱜᱼᱟ ᱟᱹᱰᱤᱜᱟᱱ ᱦᱚᱲ ᱥᱚᱪᱮᱛᱚᱱ ᱵᱟᱠᱷᱨᱟ ᱵᱷᱤᱰᱤᱭᱳ ᱢᱟᱫᱽᱫᱷᱚᱢ ᱛᱮ, ᱱᱚᱜᱼᱚᱭ ᱢᱤᱫ ᱪᱟᱸᱫᱚ ᱦᱩᱭᱱᱟ ᱠᱚᱱᱴᱤᱱᱤᱭᱩ ᱵᱷᱤᱰᱤᱭᱳ ᱠᱚᱧ ᱵᱮᱱᱟᱣᱮᱜᱼᱟ ᱤᱞᱮᱠᱥᱚᱱ ᱵᱟᱨᱮ ᱛᱮᱜᱮ᱾ ᱟᱫᱚ ᱚᱠᱚᱭ ᱠᱚ ᱦᱟᱸᱜ ᱵᱚᱱ ᱵᱩᱡᱷᱟᱹᱣ ᱠᱟᱜᱼᱟ, ᱵᱩᱡᱷᱟᱹᱣ ᱠᱟᱜᱼᱟ ᱵᱚᱱ, ᱵᱟᱵᱚᱱ ᱵᱩᱡᱷᱟᱹᱣ ᱠᱟᱜᱼᱟ, ᱵᱟᱵᱚᱱ ᱵᱩᱡᱷᱟᱹᱣ ᱠᱟᱜᱼᱟ᱾ ᱟᱫᱚ ᱡᱟᱦᱟᱸ ᱜᱚᱫ ᱟᱠᱟᱱ ᱜᱮ, ᱡᱟᱦᱟᱸᱭ ᱜᱮ ᱦᱟᱸᱜ ᱮ ᱡᱤᱛᱠᱟᱹᱨᱚᱜᱼᱟᱭ, ᱟᱫᱚ ᱟᱵᱚᱭᱤᱡ ᱞᱤᱰᱟᱨ ᱜᱮ ᱦᱟᱸᱜ, ᱛᱚ ᱟᱵᱚ ᱮᱱᱛᱮ ᱨᱮᱦᱚᱸ ᱟᱵᱚᱣᱟᱜ ᱥᱚᱢᱚᱥᱥᱟ ᱫᱚᱵᱚᱱ ᱞᱟᱹᱭᱟᱭ ᱜᱮᱭᱟ᱾ ᱯᱟᱞᱮᱭ ᱠᱟᱹᱢᱤᱭ ᱠᱷᱟᱱ, ᱟᱨ ᱵᱟᱭ ᱠᱟᱹᱢᱤᱭ ᱠᱷᱟᱱ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱟᱡᱛᱮ ᱠᱤᱥᱟᱹᱬ ᱡᱚᱝᱟᱜ ᱟᱭ᱾ ᱛᱚ ᱪᱮᱫ ᱞᱮᱠᱟ ᱮᱠᱥᱯᱤᱨᱤᱭᱮᱱᱥ ᱛᱟᱦᱮᱸ ᱠᱟᱱᱟ, ᱚᱱᱟ ᱵᱚᱱ ᱵᱩᱡᱷᱟᱹᱣᱟ᱾ ᱟᱪᱪᱷᱟ, ᱱᱚᱜᱼᱚᱭ ᱡᱮ ᱢᱤᱫ ᱪᱟᱸᱫᱚ ᱠᱷᱚᱡ, ᱦᱮᱸ, ᱢᱤᱫ ᱪᱟᱸᱫᱚ ᱠᱷᱚᱡ ᱚᱠᱟ ᱞᱮᱠᱟᱢ ᱵᱩᱡᱷᱟᱹᱣ ᱠᱮᱜᱼᱟ? ᱟᱢ ᱢᱟ ᱵᱷᱳᱴ ᱱᱤᱭᱟᱹ ᱫᱷᱟᱣ ᱮᱢ ᱮᱢᱮᱫ, ᱢᱟᱱᱮ ᱦᱟᱸᱜ ᱮᱢ ᱴᱷᱤᱠᱟᱹ ᱠᱮᱜᱼᱟ ᱡᱮ ᱚᱠᱟ ᱞᱮᱠᱟ ᱪᱟᱹᱞᱩ ᱟᱠᱟᱱᱟ, ᱪᱮᱫ ᱠᱚ ᱪᱤᱠᱟᱹᱭᱮᱫ ᱛᱟᱦᱮᱸᱜᱼᱟ ᱠᱩᱡᱤ ᱱᱮᱛᱟ ᱠᱚ, ᱢᱟᱥᱮ ᱞᱟᱹᱭ ᱢᱮ᱾ ᱪᱤᱞᱤ ᱠᱚ? ᱠᱩᱡᱤ ᱱᱮᱛᱟ, ᱱᱩᱠᱩ ᱡᱮ ᱪᱟᱢᱪᱟ ᱡᱟᱦᱟᱸᱭ ᱠᱚ ᱟᱹᱪᱩᱨᱚᱜ᱾ ᱟᱪᱪᱷᱟ, ᱱᱩᱠᱩ ᱢᱟ ᱫᱤᱱ ᱜᱮᱠᱚ ᱢᱤᱴᱤᱝᱮᱜᱼᱟ, ᱦᱟᱱᱛᱮ ᱱᱟᱛᱮ ᱫᱤᱱ ᱜᱮ ᱢᱤᱴᱤᱝ, ᱫᱤᱱ ᱜᱮᱠᱚ ᱦᱤᱡᱩᱜᱼᱟ ᱚᱲᱟᱜ ᱛᱮᱠᱚ ᱞᱟᱹᱭ ᱟᱞᱮᱭᱟ ᱡᱮ ᱱᱚᱣᱟ ᱯᱟᱹᱴᱤ ᱨᱮ ᱮᱢᱚᱜ ᱯᱮ, ᱱᱚᱣᱟ ᱯᱟᱹᱴᱤ ᱨᱮ ᱮᱢᱚᱜ ᱯᱮ, ᱦᱟᱱᱟ ᱯᱟᱹᱴᱤ ᱨᱮ ᱮᱢᱚᱜ ᱯᱮ᱾ ᱟᱨ ᱢᱤᱫᱴᱟᱝ ᱯᱟᱹᱴᱤ ᱵᱟᱞᱟ ᱠᱚ ᱦᱤᱡᱩᱜᱼᱟ, ᱞᱟᱹᱭᱟ ᱠᱚ, "ᱟᱞᱮᱭᱟᱜ ᱨᱮ ᱮᱢ ᱯᱮ᱾" ᱟᱞᱮᱭᱟᱜ ᱨᱮ᱾ ᱦᱟᱹᱱᱠᱩ ᱠᱚ ᱞᱟᱹᱭᱟ, "ᱟᱞᱮᱭᱟᱜ ᱨᱮ ᱮᱢ ᱯᱮ᱾" ᱦᱳᱭ, ᱡᱚᱛᱚ ᱜᱮᱠᱚ ᱞᱟᱹᱭᱟ, "ᱟᱠᱚᱣᱟᱜ ᱨᱮ ᱮᱢ ᱯᱮ᱾" ᱛᱟᱯᱚᱨᱮ ᱡᱷᱚᱛᱚ ᱠᱷᱚᱡ ᱤᱱᱴᱟᱨᱮᱥᱴ ᱫᱚ ᱱᱚᱜᱼᱚᱭ ᱫᱚ ᱵᱷᱳᱴ ᱢᱟᱲᱟᱝ ᱢᱤᱫ ᱫᱤᱱ, ᱢᱟᱱᱮ ᱛᱮᱦᱮᱧ ᱵᱷᱳᱴ ᱦᱩᱭᱱᱟ, ᱦᱚᱞᱟ ᱧᱤᱫᱟᱹ ᱨᱮᱱᱟᱜ ᱵᱮᱯᱟᱨ ᱚᱠᱟ ᱞᱮᱠᱟ ᱟᱠᱟᱱᱟ? ᱡᱤᱞ ᱛᱤᱱᱟᱹᱜ ᱯᱟᱹᱴᱤ ᱠᱚ ᱟᱹᱜᱩ ᱞᱮᱜᱼᱟ, ᱢᱟᱥᱮ ᱞᱟᱹᱭ ᱢᱮ? ᱦᱮᱸ, ᱡᱤᱞ ᱵᱟᱨ ᱯᱟᱹᱴᱤ ᱠᱚ ᱟᱹᱜᱩ ᱞᱮᱫ ᱛᱟᱦᱮᱸᱫ᱾ ᱵᱟᱨ ᱯᱟᱹᱴᱤ ᱡᱤᱞ ᱠᱚ ᱟᱹᱜᱩ ᱞᱮᱜᱼᱟ, ᱢᱤᱢᱤᱫ ᱠᱤᱞᱳ᱾ ᱢᱤᱢᱤᱫ ᱠᱤᱞᱳ᱾ ᱢᱟᱱᱮ ᱢᱤᱫᱴᱟᱝ ᱯᱟᱹᱴᱤ ᱦᱮᱡ ᱮᱱᱟᱭ, 1 ᱠᱤᱞᱳ ᱤᱫᱤ ᱞᱟᱹᱭᱮᱫᱼᱟᱭ, "ᱟᱞᱮ ᱦᱟᱸᱜ ᱮᱢᱟ ᱞᱮᱯᱮ᱾" ᱛᱟᱯᱚᱨᱮ ᱩᱱᱤ ᱚᱰᱚᱠ ᱟᱠᱟᱱᱟ, ᱤᱱᱟᱹ ᱯᱚᱨᱮ ᱯᱚᱨᱮ ᱛᱮᱜᱮ ᱟᱨ ᱢᱤᱫ ᱦᱚᱲ᱾ ᱢᱟᱱᱮ ᱩᱱᱤ ᱞᱟᱹᱭᱮᱫᱼᱟ, "ᱟᱞᱮ ᱯᱟᱹᱴᱤ ᱨᱮ ᱮᱢᱟ ᱞᱮᱯᱮ᱾" ᱟᱨ ᱚᱸᱰᱮ ᱦᱚᱸ ᱟᱠᱚ ᱚᱰᱚᱠᱚᱜ ᱡᱚᱠᱷᱚᱱ ᱚᱸᱰᱮ ᱠᱚ ᱨᱚᱯᱚᱲ ᱛᱚᱨᱟᱜ ᱠᱟᱱᱟ, "ᱡᱤᱞ ᱟᱞᱚᱯᱮ ᱢᱮᱥᱟᱭᱟ, ᱱᱚᱣᱟ ᱫᱚ ᱮᱴᱟᱜ ᱯᱟᱹᱴᱤᱭᱟᱜ, ᱦᱟᱱᱟ ᱮᱴᱟᱜ ᱯᱟᱹᱴᱤᱭᱟᱜ᱾" ᱵᱟᱠᱷᱟᱱ ᱠᱚ ᱛᱟᱯᱟᱢᱟ᱾ ᱵᱟᱠᱷᱟᱡ ᱠᱚ ᱛᱟᱯᱟᱢᱟ ᱡᱤᱞ ᱡᱤᱞ᱾ ᱢᱟᱱᱮ ᱱᱚᱜᱼᱚᱭ ᱱᱚᱝᱠᱟ᱾ ᱪᱟᱹᱞᱩ ᱟᱠᱟᱱ ᱜᱮᱭᱟ᱾ ᱦᱳᱭ᱾ ᱟᱨᱦᱚᱸ ᱡᱤᱞ ᱢᱮᱥᱟ ᱛᱮᱦᱚᱸ ᱠᱚ ᱞᱟᱹᱭᱟ ᱛᱟᱯᱟᱢ ᱟᱠᱚ᱾ ᱛᱟᱯᱟᱢ ᱟᱠᱚ, ᱚᱱᱮ ᱚᱱᱠᱟ ᱠᱚ ᱢᱮᱛᱟ ᱞᱮ ᱠᱟᱱᱟ᱾ ᱟᱫᱚ ᱡᱟᱹᱦᱩ ᱡᱤᱞ ᱠᱚᱫᱚᱞᱮ ᱡᱚᱢ ᱠᱟᱜᱼᱟ, ᱟᱫᱚ ᱫᱩᱣᱟᱹᱨ ᱨᱮ ᱮᱢ ᱦᱚᱴᱚᱣᱟᱢ ᱠᱟᱱᱟᱭ, ᱵᱟᱢ ᱡᱚᱢᱟ? ᱡᱚᱢ ᱛᱮᱜᱮ ᱦᱩᱭᱩᱜᱼᱟ᱾ ᱠᱷᱩᱵ ᱵᱮᱥᱤᱧ ᱠᱚᱥᱟᱣ ᱠᱮᱫ ᱛᱮ ᱢᱮᱱᱠᱷᱟᱱ ᱡᱚᱢ ᱠᱮᱜᱼᱟᱹᱧ᱾ ᱢᱟᱲᱟᱝ ᱠᱷᱚᱡ ᱚᱱᱟᱜᱤᱧ ᱞᱟᱹᱭ ᱞᱮᱜᱼᱟ ᱡᱷᱚᱛᱚ ᱵᱷᱤᱰᱤᱭᱳ ᱠᱚᱨᱮ ᱜᱮ, ᱮᱢ ᱫᱚ ᱦᱟᱸᱜ ᱠᱚ ᱮᱢᱚᱜᱼᱟ, ᱯᱩᱭᱥᱟᱹ ᱦᱚᱸᱠᱚ ᱦᱟᱹᱴᱤᱧᱟ, ᱡᱤᱞ ᱦᱚᱸᱠᱚ ᱦᱟᱹᱴᱤᱧᱟ, ᱦᱟᱛᱟᱣ ᱠᱟᱜ ᱯᱮ, ᱟᱞᱚᱯᱮ ᱢᱟᱱᱟ ᱠᱚᱣᱟ᱾ ᱪᱮᱫᱟᱜ ᱥᱮ ᱢᱟᱱᱟ ᱞᱮᱠᱷᱟᱱ ᱢᱟ ᱠᱟᱛᱷᱟ ᱠᱷᱟᱨᱟᱯᱚᱜᱼᱟ, ᱯᱟᱞᱮ ᱟᱠᱚ ᱯᱟᱹᱴᱤ ᱡᱟᱦᱟᱸ ᱛᱤᱥᱮ ᱡᱤᱛᱠᱟᱹᱨ ᱮᱢᱟᱱᱚᱜᱼᱟ᱾ ᱟᱫᱚ ᱦᱟᱛᱟᱣ ᱠᱟᱜ ᱢᱮ, ᱢᱮᱱᱠᱷᱟᱱ ᱮᱢ ᱫᱚ ᱩᱭᱦᱟᱹᱨ ᱵᱷᱟᱵᱽᱱᱟ ᱠᱟᱛᱮᱫ ᱮᱢ ᱢᱮ᱾ ᱚᱱᱠᱟ ᱜᱮ ᱩᱭᱦᱟᱹᱨ ᱵᱷᱟᱵᱽᱱᱟ ᱠᱟᱛᱮᱫ ᱮᱢ ᱦᱩᱭ ᱟᱠᱟᱱᱟ᱾ ᱧᱮᱞ ᱟᱵᱚᱱ ᱦᱟᱸᱜ ᱚᱠᱚᱭ ᱠᱚᱠᱚ ᱡᱤᱛᱠᱟᱹᱨᱚᱜ ᱠᱟᱱᱟ᱾ ᱟᱫᱚ ᱡᱤᱛᱠᱟᱹᱨ ᱯᱚᱨᱮ ᱢᱟ ᱦᱟᱸᱜ ᱩᱱᱤ ᱜᱮ ᱦᱟᱸᱜ ᱵᱚᱱ ᱫᱚᱥᱮᱭᱟ, ᱩᱱᱤ ᱯᱟᱨᱴᱤ ᱜᱮᱵᱚᱱ ᱮᱢ ᱠᱟᱣᱫᱮᱭᱟ᱾ ᱡᱚᱛᱚ ᱦᱚᱲ ᱡᱤᱛᱠᱟᱹᱨ ᱯᱚᱨᱮ ᱵᱟᱝ ᱮᱢᱤᱡ ᱦᱚᱸᱭ ᱞᱟᱹᱭᱟᱭ, "ᱱᱩᱭ ᱜᱤᱧ ᱮᱢ ᱠᱟᱣᱫᱮᱭᱟ", ᱪᱮᱫᱟᱜ ᱥᱮ ᱚᱱᱟ ᱠᱷᱟᱹᱛᱤᱨ ᱮ ᱡᱤᱛᱠᱟᱹᱨ ᱟᱠᱟᱱᱟ᱾ ᱵᱟᱠᱷᱟᱡ ᱢᱟ ᱠᱚᱢ ᱠᱚᱜ ᱛᱟᱭᱟ ᱵᱷᱳᱴ, ᱵᱟᱭ ᱡᱤᱛᱠᱟᱹᱨ ᱠᱚᱜᱼᱟ᱾ ᱟᱫᱚ ᱡᱚᱛᱚ ᱦᱚᱲ ᱜᱮ ᱵᱷᱟᱹᱵᱤᱜᱼᱟ, ᱩᱱᱤ ᱜᱮᱵᱚᱱ ᱮᱢ ᱠᱟᱣᱫᱮᱭᱟ᱾ ᱡᱟᱦᱟᱸ ᱜᱚᱫ ᱟᱠᱟᱱ ᱜᱮ ᱚᱱᱟ ᱠᱟᱛᱷᱟ ᱫᱚ᱾ ᱟᱨ ᱯᱩᱭᱞᱩ ᱡᱚᱠᱷᱚᱱ ᱵᱷᱳᱴ ᱮᱢᱤᱧ ᱤᱫᱤ ᱠᱮᱫᱮᱭᱟ ᱵᱤᱴᱤ ᱟᱭᱳ, ᱢᱟᱥᱮ ᱚᱸᱰᱮᱢ ᱥᱮᱴᱮᱨᱮᱱ ᱯᱚᱨᱮ ᱪᱮᱫ ᱮᱢ ᱪᱤᱠᱟᱹ ᱠᱮᱜᱼᱟ, ᱛᱤᱱᱟᱹᱜ ᱜᱷᱟᱹᱲᱤᱡ ᱮᱢ ᱞᱟᱹᱭᱤᱱ ᱮᱱᱟ, ᱚᱱᱟ ᱠᱚ ᱞᱟᱹᱭ ᱢᱮ᱾ ᱛᱤᱱᱟᱹᱜ ᱜᱷᱟᱹᱲᱤᱡ ᱞᱟᱭᱤᱱ ᱢᱟ ᱵᱟᱹᱧ ᱞᱟᱭᱤᱱ ᱟᱠᱟᱱᱟ᱾ ᱛᱚ ᱟᱭᱳ ᱨᱩᱣᱟᱹᱜ ᱠᱟᱱᱟᱭ ᱥᱮ, ᱦᱳᱭ᱾ ᱟᱫᱚ ᱟᱭᱳ ᱤᱫᱤ ᱠᱟᱛᱮ ᱜᱤᱧ ᱪᱟᱞᱟᱣ ᱵᱷᱤᱲ ᱛᱟᱦᱮᱸ ᱠᱟᱱᱟ ᱥᱮ ᱵᱟᱝ? ᱟᱹᱰᱤ ᱜᱟᱱ ᱵᱷᱤᱲ ᱫᱚ, ᱟᱹᱰᱤ ᱜᱟᱱ ᱫᱚᱢᱮ ᱵᱷᱤᱲ ᱛᱟᱦᱮᱸ ᱠᱟᱱᱟ ᱚᱸᱰᱮ ᱫᱚ᱾ 2 ᱜᱷᱚᱱᱴᱟ ᱜᱟᱱ ᱢᱤᱫ ᱦᱚᱲ ᱞᱟᱭᱤᱱ ᱯᱚᱨᱮ ᱡᱮ ᱠᱤ ᱵᱷᱳᱴ ᱮ ᱮᱢ ᱫᱟᱲᱮᱭᱟᱜ ᱠᱟᱱᱟ᱾ ᱟᱫᱚ ᱱᱚᱝᱠᱟᱭᱮᱱᱟ ᱥᱤᱪᱩᱭᱮᱥᱚᱱ, ᱟᱫᱚ ᱟᱭᱳ ᱢᱟ ᱦᱟᱸᱜ ᱮ ᱨᱩᱣᱟᱹᱜ ᱠᱟᱱᱟᱭ, ᱡᱟᱸᱜᱟ ᱠᱟᱹᱴᱤᱡ ᱮ ᱵᱟᱡᱟᱣ ᱧᱚᱜ ᱟᱠᱟᱱᱟ, ᱵᱟᱭ ᱛᱟᱲᱟᱢ ᱫᱟᱲᱮᱭᱟᱜ ᱠᱟᱱᱟᱭ᱾ ᱟᱫᱚ ᱚᱱᱟ ᱦᱩᱭᱤᱞ ᱪᱮᱭᱟᱨ ᱠᱚ ᱟᱹᱜᱩ ᱠᱮᱜᱼᱟ᱾ ᱦᱩᱭᱤᱞ ᱪᱮᱭᱟᱨ ᱛᱮ ᱟᱭᱳ ᱡᱚᱠᱷᱚᱱ ᱠᱚ ᱤᱫᱤ ᱠᱮᱫᱮᱭᱟ, ᱴᱷᱮᱞᱟᱣ ᱤᱫᱤ ᱠᱮᱫᱮᱭᱟ ᱠᱚ, ᱟᱡ ᱥᱟᱞᱟᱜ ᱛᱮ ᱢᱤᱫ ᱦᱚᱲ ᱪᱟᱞᱟᱜᱼᱟ, ᱚᱱᱟ ᱥᱟᱞᱟᱜ ᱛᱮ ᱢᱤᱫᱴᱮᱱ ᱯᱷᱮᱢᱤᱞᱤ ᱢᱮᱢᱵᱟᱨ ᱮ ᱪᱟᱞᱟᱜᱼᱟ᱾ ᱦᱳᱭ᱾ ᱟᱫᱚ ᱵᱤᱴᱤ ᱟᱭᱳᱭ ᱪᱟᱞᱟᱣᱮᱱᱟ᱾ ᱵᱤᱴᱤ ᱦᱚᱸᱭ ᱪᱟᱞᱟᱣ ᱞᱮᱱ ᱛᱟᱦᱮᱸᱫ᱾ ᱵᱤᱴᱤ ᱦᱚᱸᱭ ᱪᱟᱞᱟᱜᱼᱟᱭ ᱵᱷᱳᱴ ᱮᱢ, ᱢᱮᱱᱠᱷᱟᱱ ᱩᱱᱤ ᱫᱚ ᱵᱟᱭ ᱮᱢ ᱠᱟᱜᱼᱟᱭ, ᱧᱮᱧᱮᱞ ᱫᱚᱭ ᱪᱟᱞᱟᱜᱼᱟᱭ᱾ ᱟᱫᱚ ᱱᱩᱠᱤᱱ ᱦᱚᱸᱠᱤᱱ ᱵᱚᱞᱚᱭᱮᱱᱟ ᱵᱤᱴᱤ ᱛᱟᱹᱠᱤᱱ᱾ ᱵᱚᱞᱚ ᱯᱚᱨᱮ ᱚᱸᱰᱮ ᱟᱭᱳ ᱥᱟᱞᱟᱜ ᱛᱮ ᱱᱩᱠᱤᱱ ᱦᱚᱸᱠᱤᱱ ᱮᱢ ᱠᱮᱜᱼᱟ᱾ ᱢᱤᱫ ᱰᱚᱸᱰᱮᱠ ᱨᱮ ᱪᱟᱞᱟᱣᱮᱱᱟᱠᱤᱱ, ᱵᱚᱞᱚᱭᱮᱱᱟᱠᱤᱱ, ᱮᱢ ᱠᱮᱜᱼᱟ ᱠᱤᱱ, ᱚᱰᱚᱠ ᱮᱱᱟᱠᱤᱱ᱾ ᱤᱧᱤᱧ ᱛᱤᱸᱜᱩᱭᱮᱱᱟ 2 ᱜᱷᱚᱱᱴᱟ ᱜᱟᱱ, ᱞᱟᱸᱜᱟ ᱪᱟᱵᱟᱭᱮᱱᱟᱹᱧ᱾ ᱟᱫᱚ ᱟᱯᱱᱟᱨ ᱫᱚ ᱵᱮᱥ ᱦᱚᱲ ᱠᱟᱱᱟᱢ, ᱪᱮᱫᱟᱜ ᱟᱫᱚ ᱵᱟᱢ ᱛᱤᱸᱜᱩᱱᱟ ᱞᱟᱭᱤᱱ ᱨᱮ? ᱟᱫᱚ ᱤᱧ ᱦᱚᱸᱠᱚ ᱧᱮᱞᱤᱧ ᱠᱟᱱᱟ, ᱜᱤᱫᱽᱨᱟᱹ ᱠᱚ ᱦᱮᱧᱚ ᱟᱛᱮᱧ ᱪᱟᱞᱟᱣ ᱟᱠᱟᱱᱟ᱾ ᱫᱟᱭᱟ ᱜᱮᱠᱚ ᱧᱮᱞ ᱠᱮᱫᱮᱭᱟ᱾ ᱟᱨ ᱟᱭᱳ ᱦᱚᱸ ᱱᱚᱝᱠᱟ ᱪᱷᱩᱴᱤ ᱧᱚᱜ ᱟᱠᱟᱱᱟ, ᱩᱱᱤ ᱦᱚᱸ ᱚᱱᱟᱛᱮ ᱫᱟᱭᱟ ᱜᱮ ᱩᱱᱤ ᱦᱚᱸ᱾ ᱟᱫᱚ ᱡᱟᱹᱦᱩ, ᱱᱚᱜᱼᱚᱭ ᱪᱤᱱᱦᱟᱹᱧ ᱟᱹᱜᱩ ᱛᱚᱨᱟ ᱟᱠᱟᱫᱼᱟ᱾ 2 ᱜᱷᱚᱱᱴᱟ ᱯᱚᱨᱮ ᱤᱧ ᱦᱚᱸᱧ ᱚᱰᱚᱠ ᱮᱱᱟ ᱮᱢ ᱠᱟᱛᱮ᱾ ᱱᱚᱜᱼᱚᱭ ᱱᱚᱣᱟ ᱛᱟᱹᱞᱤᱧ ᱪᱤᱱᱦᱟᱹ᱾ ᱱᱤᱭᱟᱹ ᱫᱷᱟᱣ ᱵᱷᱳᱴ ᱞᱤᱧ ᱮᱢ ᱠᱟᱜᱼᱟ᱾ ᱟᱨ ᱵᱷᱳᱴ ᱮᱢ ᱫᱚ ᱱᱤᱦᱟᱹᱛᱤ ᱞᱟᱹᱠᱛᱤ ᱠᱟᱱᱟ᱾ ᱡᱟᱦᱟᱸᱭ ᱠᱚ ᱟᱵᱚ ᱵᱩᱡᱷᱟᱹᱣ ᱜᱮ ᱵᱟᱵᱚᱱ ᱵᱩᱡᱷᱟᱹᱣᱮᱜᱼᱟ, ᱱᱩᱠᱩ ᱡᱮ ᱵᱟᱦᱨᱮ ᱫᱤᱥᱚᱢ ᱠᱚᱠᱚ ᱪᱟᱞᱟᱜ ᱠᱟᱱᱟ ᱠᱟᱹᱢᱤ, ᱵᱟᱦᱨᱮ ᱫᱤᱥᱚᱢ ᱛᱟᱢᱤᱞᱱᱟᱰᱩ ᱥᱮᱫ, ᱦᱟᱭᱫᱨᱟᱵᱟᱫᱽ ᱥᱮᱫ, ᱩᱱᱠᱩ ᱠᱚᱦᱚᱸ ᱦᱮᱡ ᱠᱟᱛᱮ ᱵᱷᱳᱴ ᱫᱚ ᱮᱢ ᱞᱟᱹᱠᱛᱤ ᱫᱚᱨᱠᱟᱨ᱾ ᱪᱮᱫᱟᱜ ᱥᱮ ᱵᱟᱝ ᱞᱟᱹᱭᱚᱜᱚᱜᱼᱟ ᱩᱱᱤᱭᱟᱜ ᱵᱷᱳᱴ ᱠᱷᱟᱹᱛᱤᱨ ᱚᱠᱚᱭ ᱵᱚᱱ ᱪᱟᱦᱟᱣ ᱠᱟᱱᱟ ᱩᱱᱤ ᱡᱤᱛᱠᱟᱹᱨ ᱮᱢᱟᱱᱚᱜ ᱜᱮᱪᱚ᱾ ᱚᱠᱚᱭ ᱥᱟᱹᱨᱤ ᱨᱮᱜᱮ ᱵᱟᱵᱚᱱ ᱫᱚᱨᱠᱟᱨᱟᱭ ᱠᱟᱱᱟ, ᱱᱩᱭ ᱫᱚ ᱟᱞᱚᱭ ᱡᱤᱛᱠᱟᱹᱨᱚᱜ ᱢᱟᱭ, ᱦᱩᱭ ᱫᱟᱲᱮᱭᱟᱜᱼᱟ ᱩᱱᱤᱭᱟᱜ ᱵᱷᱳᱴ ᱠᱷᱟᱹᱛᱤᱨ ᱩᱱᱤ ᱦᱟᱨᱟᱣ ᱮᱢᱟᱱᱚᱜᱼᱟ᱾ ᱦᱳᱭ᱾ ᱛᱚ ᱚᱱᱮ ᱚᱱᱠᱟ ᱠᱟᱛᱷᱟ᱾ ᱛᱚ ᱵᱷᱳᱴ ᱡᱩᱫᱤ ᱵᱟᱹᱲᱛᱤ ᱧᱚᱜ ᱵᱚᱱ ᱮᱢᱟ ᱢᱤᱫᱴᱮᱱ ᱠᱮᱱᱰᱤᱰᱮᱴ, ᱛᱚᱵᱮ ᱫᱚ ᱩᱱᱤ ᱱᱤᱦᱟᱹᱛᱤ ᱡᱤᱛᱠᱟᱹᱨᱚᱜᱼᱟᱭ᱾ ᱦᱳᱭ᱾ ᱟᱨ ᱡᱩᱫᱤ ᱵᱟᱝ ᱵᱚᱱ ᱮᱢᱟ, ᱱᱚᱜᱼᱚ ᱱᱚᱝᱠᱟ ᱵᱚᱱ ᱵᱷᱟᱹᱵᱤᱭᱟ, ᱛᱟᱦᱮᱱᱚᱜ ᱮᱢᱮᱫ ᱜᱮᱭᱟ ᱠᱚ, ᱡᱤᱛᱠᱟᱹᱨ ᱠᱟᱛᱷᱟᱭ ᱡᱤᱛᱠᱟᱹᱨᱚᱜ, ᱚᱱᱠᱟ ᱫᱚ ᱵᱟᱝᱟ᱾ ᱵᱷᱳᱴ ᱫᱚ ᱟᱵᱚᱣᱟᱜ ᱚᱫᱷᱤᱠᱟᱨ ᱠᱟᱱᱟ, ᱡᱷᱚᱛᱚ ᱦᱚᱲ ᱜᱮ ᱮᱢ ᱫᱚᱨᱠᱟᱨ᱾ ᱮᱢ ᱠᱟᱛᱮᱫ, ᱵᱟᱲᱟᱭ ᱠᱟᱛᱮᱫ ᱢᱤᱫ ᱦᱚᱲ ᱡᱤᱛᱠᱟᱹᱨ ᱦᱚᱪᱚ ᱫᱚᱨᱠᱟᱨ᱾ ᱚᱱᱠᱟ ᱞᱚᱴᱨᱤ ᱞᱮᱠᱟ ᱫᱚ ᱵᱟᱝᱟ, ᱦᱮᱸ, ᱡᱟᱦᱟᱸ ᱨᱮᱜᱮ ᱮᱢ ᱜᱤᱰᱤ ᱠᱟᱜ ᱢᱮ, ᱡᱟᱦᱟᱸᱭ ᱜᱮ ᱦᱟᱸᱜ ᱮ ᱡᱤᱛᱠᱟᱹᱨᱚᱜᱼᱟ, ᱚᱱᱠᱟ ᱫᱚ ᱵᱟᱭ ᱴᱷᱤᱠᱚᱜᱼᱟ᱾ ᱚᱱᱟ ᱡᱟᱦᱟᱸᱭ ᱜᱮ ᱡᱤᱛᱠᱟᱹᱨ ᱠᱷᱟᱹᱛᱤᱨ ᱟᱵᱚ ᱫᱚᱵᱚᱱ ᱮᱴᱠᱮᱴᱚᱬᱮᱜ ᱠᱟᱱᱟ᱾ ᱱᱚᱜᱼᱚᱭ ᱱᱮᱛᱟᱨ ᱫᱷᱟᱹᱵᱤᱡ ᱪᱮᱫ ᱦᱚᱸ ᱟᱹᱛᱩ ᱴᱚᱞᱟ ᱨᱮ ᱠᱟᱹᱢᱤ ᱠᱚ ᱚᱱᱠᱟ ᱵᱟᱭ ᱦᱩᱭᱩᱜ ᱠᱟᱱᱟ᱾ ᱚᱱᱟ ᱠᱚᱜᱮ ᱟᱹᱰᱤ ᱫᱩᱠ ᱵᱩᱡᱷᱟᱹᱜᱼᱟ᱾ ᱛᱚ ᱵᱟᱰᱟᱭ ᱠᱟᱛᱮᱫ ᱜᱮ ᱦᱟᱸᱜ ᱟᱹᱰᱤ ᱜᱟᱱ ᱫᱚᱵᱚᱱ ᱮᱢ ᱠᱟᱜᱼᱟ, ᱢᱮᱱᱠᱷᱟᱱ ᱮᱱᱛᱮ ᱨᱮᱦᱚᱸ ᱱᱤᱱᱟᱹᱜ ᱤᱧ ᱵᱟᱰᱟᱭᱟ, ᱠᱤᱪᱷᱩ ᱜᱟᱱ ᱦᱮᱱᱟᱜ ᱠᱚᱣᱟ ᱵᱟᱝ ᱵᱟᱰᱟᱭ ᱠᱟᱛᱮᱫ ᱠᱚ ᱮᱢ ᱠᱟᱜᱼᱟ᱾ ᱚᱱᱟ ᱫᱚ ᱦᱟᱸᱜ ᱱᱚᱜᱼᱚᱭ ᱡᱮ ᱟᱹᱰᱤ ᱜᱟᱱ ᱦᱮᱱᱟᱜᱼᱟ ᱥᱮ ᱚᱸᱰᱮ ᱚᱯᱥᱚᱱ, ᱟᱹᱰᱤ ᱜᱟᱱ ᱥᱤᱨᱤᱭᱟᱞ ᱚᱸᱰᱮ ᱢᱮᱱᱟᱜ ᱠᱟᱜᱼᱟ, ᱢᱟᱱᱮ ᱟᱫᱚᱜᱚᱜ ᱟᱢ ᱧᱮᱞ ᱛᱮᱜᱮ᱾ ᱦᱮᱸ, ᱚᱠᱟᱢ ᱥᱤᱞᱮᱠᱥᱚᱱᱟ? ᱟᱫᱚ ᱵᱟᱰᱟᱭᱤᱡ ᱢᱟᱭ ᱴᱷᱤᱠ ᱜᱮᱭᱟ, ᱵᱟᱝ ᱵᱟᱰᱟᱭᱤᱡ ᱫᱚ ᱚᱠᱚᱭ ᱟᱹᱛᱩ ᱫᱤᱥᱚᱢ ᱨᱤᱱᱤᱡ ᱵᱤᱱ ᱚᱞ ᱯᱟᱲᱦᱟᱣ ᱞᱮᱠᱟᱱ, ᱩᱱᱤ ᱠᱚᱭᱚᱜᱟᱭ ᱚᱠᱟ ᱪᱤᱱᱦᱟᱹ, ᱚᱠᱟᱨᱮ ᱚᱠᱟ ᱪᱮᱫ ᱚᱞ ᱟᱠᱟᱱᱟ᱾ ᱚᱱᱟᱧ ᱮᱢᱟ ᱢᱮᱱᱛᱮ ᱩᱠᱩᱨ ᱵᱟᱹᱧ ᱧᱮᱞ ᱧᱟᱢᱮᱜᱼᱟ᱾ ᱦᱳᱭ, ᱯᱟᱱᱛᱮ ᱯᱟᱱᱛᱮ ᱛᱮ ᱩᱱᱟᱹᱜ ᱜᱷᱟᱹᱲᱤᱡ ᱛᱤᱸᱜᱩ ᱦᱚᱸ ᱵᱟᱭ ᱴᱷᱤᱠ ᱠᱟᱱᱟ᱾ ᱟᱫᱚ ᱡᱟᱦᱟᱸ ᱜᱮ ᱚᱛᱟ ᱜᱚᱫ ᱠᱟᱜᱼᱟᱭ, ᱱᱚᱣᱟ ᱫᱚ ᱞᱚᱴᱨᱤ ᱪᱤᱠᱟ ᱠᱟᱱᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱯᱩᱭᱞᱩ ᱫᱷᱟᱣ ᱵᱷᱳᱴ ᱤᱧ ᱮᱢ ᱠᱮᱜᱼᱟ᱾ ᱯᱩᱭᱞᱩ ᱫᱷᱟᱣ ᱵᱷᱳᱴ ᱮᱢ ᱠᱟᱛᱮᱱ ᱴᱷᱤᱠ ᱴᱷᱟᱠᱮᱢ ᱵᱩᱡᱷᱟᱹᱣ ᱠᱮᱜᱼᱟ᱾ ᱱᱚᱜᱼᱚᱭ ᱱᱚᱝᱠᱟ ᱜᱮ ᱵᱷᱳᱴ ᱫᱚᱠᱚ ᱮᱢᱟ᱾ ᱟᱨ ᱵᱩᱛᱷ ᱟᱞᱮ ᱟᱹᱛᱩ ᱨᱮᱜᱮ, ᱟᱹᱰᱤ ᱥᱮᱫᱟᱭ ᱠᱷᱚᱡ ᱜᱮ ᱟᱞᱮ ᱟᱹᱛᱩ ᱨᱮᱜᱮ ᱵᱩᱛᱷ ᱫᱚ, ᱚᱱᱟ ᱠᱷᱟᱹᱛᱤᱨ ᱱᱚᱰᱮ ᱜᱮ ᱯᱮᱭᱟ ᱯᱩᱱᱭᱟ ᱟᱹᱛᱩ ᱨᱮᱱ ᱢᱤᱫ ᱴᱷᱮᱡ ᱡᱟᱣᱨᱟ ᱠᱟᱛᱮᱫ ᱠᱚ ᱮᱢᱟ᱾ ᱛᱚ ᱟᱹᱰᱤ ᱨᱟᱹᱥᱠᱟᱹ ᱵᱩᱡᱷᱟᱹᱣᱮᱱᱟ, ᱡᱟᱦᱳ ᱮᱢ ᱦᱩᱭᱱᱟ᱾ ᱪᱮᱫ ᱦᱚᱸ ᱟᱞᱮ ᱥᱮᱫ ᱫᱚ ᱚᱱᱠᱟ ᱜᱚᱱᱰᱚᱜᱳᱞ ᱠᱚ ᱵᱟᱝ ᱦᱩᱭ ᱟᱠᱟᱱᱟ᱾ ᱮᱴᱟᱜ ᱡᱟᱭᱜᱟ ᱠᱚᱨᱮ ᱫᱚ ᱜᱚᱱᱰᱚᱜᱳᱞ ᱠᱚᱦᱚᱸ ᱦᱩᱭᱩᱜ ᱜᱮᱭᱟ, ᱟᱞᱮ ᱥᱮᱫ ᱫᱚ ᱚᱱᱠᱟ ᱵᱟᱭ ᱦᱩᱭ ᱟᱠᱟᱱᱟ᱾ ᱧᱮᱞᱟᱵᱚᱱ ᱨᱮᱡᱟᱞᱴ, ᱚᱠᱚᱭ ᱡᱤᱛᱠᱟᱹᱨᱚᱜ ᱠᱟᱱᱟᱭ᱾ ᱟᱨ ᱤᱱᱟᱹᱜᱮ ᱢᱩᱪᱟᱹᱫ ᱨᱮ ᱟᱨᱦᱚᱸ ᱢᱤᱫᱴᱟᱝ ᱠᱟᱛᱷᱟᱧ ᱞᱟᱹᱭᱟ, ᱡᱟᱦᱟᱸᱭ ᱡᱤᱛᱠᱟᱹᱨᱚᱜ ᱟᱭ ᱩᱱᱤᱜᱮ ᱩᱱᱤᱜᱮ ᱵᱷᱳᱴ ᱤᱧ ᱮᱢ ᱠᱟᱫᱮᱭᱟ᱾ ᱩᱱᱤᱜᱮ ᱵᱷᱳᱴ ᱫᱚ ᱮᱢ ᱦᱩᱭ ᱟᱠᱟᱱᱟ᱾ ᱡᱟᱦᱟᱸᱭ ᱡᱤᱛᱠᱟᱹᱨᱚᱜ ᱟᱭ ᱩᱱᱤᱜᱮ ᱵᱷᱳᱴ ᱫᱚ ᱮᱢ ᱠᱮᱫᱟ᱾ ᱡᱩᱫᱤ ᱵᱷᱳᱴ ᱵᱟᱹᱧ ᱮᱢ ᱠᱮᱭᱟ, ᱪᱤᱠᱟᱹᱭ ᱡᱤᱛᱠᱟᱹᱨ ᱠᱚᱜᱼᱟ? ᱟᱫᱚ ᱤᱧᱟᱹᱜ ᱵᱷᱳᱴ ᱛᱮᱜᱮ ᱯᱟᱪᱮ ᱡᱤᱛᱠᱟᱹᱨ ᱟᱠᱟᱱᱟ᱾ ᱡᱤᱛᱠᱟᱹᱨ ᱟᱠᱟᱱᱟ᱾ ᱴᱷᱤᱠ ᱠᱟᱛᱷᱟ᱾ ᱱᱤᱭᱟᱹ ᱫᱮᱠᱷᱟ ᱫᱚ ᱤᱧ ᱜᱮ ᱮᱠᱥᱴᱨᱟᱧ ᱦᱮᱡ ᱟᱠᱟᱱᱟ᱾ ᱦᱳᱭ, ᱦᱳᱭ᱾ ᱯᱷᱮᱢᱤᱞᱤ ᱠᱷᱚᱱ ᱦᱟᱸᱜ᱾ ᱦᱳᱭ᱾ ᱯᱷᱟᱥᱴ ᱴᱟᱭᱤᱢ ᱢᱤᱫᱴᱟᱝ ᱮᱠᱥᱴᱨᱟ ᱵᱷᱳᱴᱟᱨ ᱱᱩᱭ ᱦᱟᱸᱜ, ᱟᱞᱮ ᱯᱷᱮᱢᱤᱞᱤ ᱨᱤᱱᱤᱡ ᱫᱚ ᱢᱟᱲᱟᱝ ᱠᱷᱚᱡ ᱢᱟ ᱦᱟᱸᱜ ᱠᱚ ᱛᱟᱦᱮᱸ ᱠᱟᱱ ᱜᱮ᱾ ᱴᱷᱤᱠ ᱜᱮᱭᱟ ᱛᱚᱵᱮ, ᱱᱚᱣᱟ ᱠᱟᱛᱷᱟ ᱜᱮ ᱠᱟᱹᱴᱤᱡ ᱞᱤᱧ ᱥᱮᱭᱟᱨ ᱧᱚᱜ ᱠᱮᱜᱼᱟ᱾ ᱦᱳᱭ, ᱨᱟᱹᱥᱠᱟᱹ ᱞᱤᱧ ᱵᱩᱡᱷᱟᱹᱣ ᱠᱮᱫᱟ᱾ ᱨᱟᱹᱥᱠᱟᱹ ᱞᱤᱧ ᱵᱩᱡᱷᱟᱹᱣ ᱠᱮᱜᱼᱟ᱾ ᱢᱟ ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾